ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱡᱷᱮᱸᱴ ᱵᱚᱸᱜᱟ 12 ᱥᱟᱹᱜᱩᱱ ᱢᱟᱦᱟ ᱟᱨ ᱵᱟᱝ 31 ᱢᱮ, ᱵᱩᱫᱷᱵᱟᱨ᱾ ᱟᱨ ᱛᱮᱦᱮᱧ ᱦᱚᱸ ᱥᱮᱴᱮᱨ ᱦᱩᱭ ᱠᱟᱱᱟ ᱟᱵᱚ ᱡᱟᱢᱰᱤᱦᱟᱹ ᱟᱹᱛᱩ ᱥᱚᱨᱮᱱ ᱥᱤᱯᱟᱹᱦᱤ ᱵᱟᱹᱠᱷᱩᱞ ᱨᱮ᱾ ᱟᱨ ᱱᱚᱰᱮ ᱜᱤᱨᱟᱹ ᱛᱚᱞ ᱦᱩᱭᱩᱜ ᱠᱟᱱᱟ᱾ ᱟᱨ ᱫᱮᱞᱟ ᱵᱚ ᱵᱷᱤᱛᱤᱨ ᱥᱮᱱ ᱜᱮᱵᱚ ᱪᱟᱞᱟᱣ ᱞᱮᱱ ᱜᱮ᱾ ᱦᱟᱸᱰᱮᱱᱟᱜ ᱥᱟᱞᱟᱜ ᱠᱚ ᱫᱤᱱᱮᱜᱼᱟ ᱠᱤ? ᱦᱟᱺᱰᱤ ᱧᱩᱨᱩᱭᱟ᱾ ᱟᱹᱞᱤᱧ ᱜᱚᱴᱟ᱾ ᱦᱟᱛᱚᱢ ᱢᱟᱢᱟ ᱦᱚᱯᱚᱱ ᱠᱚ, ᱦᱟᱛᱚᱢ ᱦᱚᱯᱚᱱ ᱠᱚ, ᱢᱟᱢᱟ ᱦᱚᱯᱚᱱ ᱠᱚ᱾ ᱥᱟᱱᱟᱢ ᱠᱚ ᱵᱟᱲᱟᱭ ᱠᱟᱜ ᱛᱟᱵᱚᱱ ᱯᱮ, ᱟᱨ ᱱᱩᱭ ᱠᱩᱲᱤ ᱜᱤᱫᱽᱨᱟᱹ ᱫᱚ ᱱᱟᱦᱟᱜ ᱫᱩᱣᱟᱹᱨ ᱵᱟᱯᱞᱟ ᱛᱮᱵᱚ ᱮᱢᱮᱭᱟ᱾ ᱟᱨ ᱱᱤᱛᱚᱜ ᱫᱚ ᱯᱮᱲᱟ ᱞᱤᱥᱴ ᱪᱟᱹᱞᱩ ᱟᱠᱟᱱᱟ, ᱱᱚᱰᱮ ᱵᱚᱱ ᱧᱮᱞ ᱫᱟᱲᱮᱭᱟᱜ ᱠᱟᱱᱟ᱾ ᱨᱟᱭᱵᱟᱨ ᱛᱤᱠᱤᱱ ᱠᱤᱱ ᱥᱮᱴᱮᱨ ᱟᱠᱟᱱᱟ᱾ ᱵᱤᱴᱤ ᱜᱤᱫᱽᱨᱟᱹ ᱚᱠᱟ ᱟᱹᱛᱩ ᱵᱚ ᱮᱢᱮᱭᱟ? ᱯᱩᱴᱩᱣᱟᱹ᱾ ᱚᱱᱟ ᱫᱚ ᱚᱠᱟ ᱥᱮᱱ ᱨᱮ ᱯᱩᱴᱩᱣᱟᱹ ᱫᱚ? ᱚᱠᱟ ᱵᱞᱚᱠ ᱠᱟᱱᱟ? ᱠᱷᱩᱱᱴᱟᱹ ᱵᱞᱚᱠ᱾ ᱚᱠᱟ ᱵᱞᱚᱠ ᱯᱟᱲᱟᱜ ᱠᱟᱱᱟ? ᱠᱷᱩᱱᱴᱟᱹ ᱵᱞᱚᱠ ᱯᱟᱲᱟᱜ᱾ ᱚᱠᱟ ᱵᱞᱚᱠ ᱠᱟᱱᱟ ᱢᱮᱱᱛᱮ ᱚᱱᱟ ᱦᱟᱸᱜ ᱤᱧ ᱦᱚᱸ ᱵᱟᱹᱧ ᱯᱩᱴᱩᱣᱟᱹ, ᱯᱩᱨᱱᱟ, ᱵᱟᱨᱤᱯᱚᱫᱟ, ᱦᱟᱱᱟ ᱯᱟᱥᱴᱟ ᱵᱟ? ᱦᱳᱭ, ᱦᱳᱭ᱾ ᱚᱱᱟ ᱥᱩᱨ ᱟᱪᱪᱷᱟ᱾ ᱴᱷᱤᱠ ᱜᱮᱭᱟ, ᱛᱚᱵᱮ ᱟᱹᱰᱤ ᱟᱹᱰᱤ ᱥᱟᱨᱦᱟᱣ᱾ ᱵᱚᱨᱥᱟ ᱫᱚ ᱟᱢᱟᱜ ᱨᱮ ᱛᱤᱱᱟᱹᱜ? ᱱᱩᱭ ᱵᱤᱴᱤ ᱜᱤᱫᱽᱨᱟᱹ ᱱᱟᱦᱟᱜ 25-26 ᱫᱤᱱ ᱦᱩᱭ ᱠᱟᱱᱟ᱾ ᱟᱨ ᱥᱟᱱᱟᱢ ᱠᱚᱵᱚ ᱥᱮᱴᱮᱨᱚᱜᱼᱟ ᱥᱚᱨᱮᱱ ᱥᱤᱯᱟᱹᱦᱤ ᱵᱟᱹᱠᱷᱩᱞ᱾ ᱦᱤᱡᱩᱜ ᱠᱟᱱ ᱡᱩᱱ ᱢᱟᱥᱚ 25 ᱨᱮᱫᱚ ᱯᱮᱲᱟ ᱠᱚ ᱡᱟᱣᱨᱟᱜᱼᱟ ᱟᱨ 26 ᱛᱟᱹᱨᱤᱠᱷ ᱨᱮᱫᱚ ᱱᱟᱦᱟᱜ ᱵᱷᱩᱱᱟᱴ ᱱᱚᱰᱮ ᱦᱩᱭᱩᱜᱼᱟ᱾ ᱜᱤᱨᱟᱹ ᱠᱚ ᱛᱚᱞ ᱪᱟᱵᱟ ᱦᱩᱭᱱᱟ, ᱦᱟᱹᱴᱤᱧ ᱠᱚ ᱦᱩᱭᱱᱟ᱾ ᱟᱨ ᱱᱤᱛᱚᱜ ᱱᱟᱦᱟᱜ ᱡᱟᱦᱟᱸ ᱪᱤᱴᱷᱤ ᱥᱟᱠᱟᱢ ᱪᱟᱞᱟᱜᱼᱟ, ᱚᱱᱟ ᱚᱞ ᱛᱚᱞ ᱦᱩᱭᱱᱟ᱾ ᱡᱮᱦᱮᱛᱩ ᱵᱟᱝ ᱥᱟᱦᱟᱣ ᱠᱚᱣᱟ, ᱵᱟᱝ ᱠᱚ ᱥᱟᱦᱟᱣ ᱠᱚᱣᱟ, ᱮᱱᱠᱷᱟᱱ ᱵᱟᱠᱚ ᱠᱚᱨᱟᱣᱟ ᱠᱚ᱾ ᱚᱱᱟ ᱫᱚ ᱥᱟᱨᱮ ᱥᱚᱨᱫᱟ ᱫᱟᱹᱣᱲᱟᱹ ᱟᱛᱮ ᱫᱚ ᱵᱟᱝᱟ᱾ ᱛᱤᱱ ᱡᱚᱠᱷᱟᱜ ᱟᱵᱚ ᱫᱟᱹᱦᱲᱤ ᱵᱚ ᱵᱚᱫᱚᱞᱟ, ᱫᱟᱹᱦᱲᱤ ᱵᱚᱫᱚᱞ ᱠᱷᱚᱱ ᱵᱚᱱ ᱟᱬᱜᱚᱭᱮᱭᱟ, ᱟᱬᱜᱚ ᱠᱟᱛᱮᱫ ᱪᱷᱟᱴᱠᱟ ᱨᱮ ᱦᱤᱞᱤ ᱛᱮᱫ ᱮ ᱩᱱᱠᱤᱱ ᱫᱚ ᱯᱚᱨᱤᱪᱚᱭ ᱠᱤᱱ ᱛᱮ ᱟᱫᱚ ᱚᱸᱰᱮ ᱠᱷᱚᱱᱮ ᱟᱹᱜᱩ ᱠᱤᱱᱟ᱾ ᱦᱳᱭ, ᱚᱱᱟ ᱫᱚ ᱱᱟᱦᱟᱜ ᱚᱱᱟ ᱥᱤᱸᱫᱩᱨ ᱞᱩᱜᱽᱲᱤ ᱠᱚᱢᱟ ᱵᱟᱝ ᱛᱟᱦᱮᱱᱟ ᱩᱱ ᱡᱚᱠᱷᱟᱜ ᱢᱟ᱾ ᱩᱱᱠᱤᱱ ᱫᱚ ᱠᱷᱟᱹᱞᱤ ᱢᱤᱫ ᱦᱚᱲ ᱞᱮᱸᱜᱟ ᱛᱤ ᱛᱮ, ᱢᱤᱫ ᱦᱚᱲ ᱡᱚᱡᱚᱢ ᱛᱤ ᱛᱮ ᱥᱟᱵ ᱠᱤᱱ ᱛᱮ ᱩᱱᱠᱤᱱ ᱫᱚ ᱟᱹᱜᱩ ᱠᱤᱱᱟᱭ᱾ ᱱᱚᱣᱟ ᱜᱟᱱᱚᱜ ᱛᱟᱵᱚᱱᱟ ᱛᱚ? ᱱᱚᱣᱟ ᱜᱮ ᱱᱟᱦᱟᱜ ᱟᱵᱚ ᱵᱚ ᱴᱷᱤᱠᱟᱹ ᱠᱮᱜᱼᱟ, ᱱᱚᱝᱠᱟ ᱜᱮ ᱩᱱᱠᱤᱱ ᱫᱚᱵᱚᱱ ᱯᱚᱨᱤᱪᱚᱭ ᱠᱤᱱᱟ᱾ ᱟᱸᱡᱚᱢ ᱠᱮᱜᱼᱟ ᱵᱤᱱ ᱨᱟᱭᱵᱟᱨ ᱠᱤᱱ? ᱱᱚᱰᱮ ᱫᱚ ᱱᱟᱦᱟᱜ ᱟᱵᱚ ᱱᱟᱦᱟᱜ ᱤᱛᱩᱫ ᱥᱤᱸᱫᱩᱨ ᱪᱮᱫ ᱞᱮᱠᱟ ᱫᱟᱹᱣᱲᱟᱹ ᱟᱛᱮ ᱵᱚ ᱩᱰᱩᱠᱚᱜ ᱛᱮ ᱪᱷᱟᱴᱠᱟ ᱨᱮᱵᱚ ᱛᱩᱢᱫᱟᱜ ᱴᱟᱢᱟᱠ ᱟᱛᱮ ᱵᱚ ᱠᱚᱞᱠᱚᱞᱤᱭᱟ ᱟᱛᱮ ᱵᱚ ᱤᱛᱩᱫ ᱥᱤᱸᱫᱩᱨᱟ, ᱱᱚᱝᱠᱟ ᱫᱚ ᱱᱟᱦᱟᱜ ᱵᱟᱝᱟ᱾ ᱚᱱᱠᱟ ᱫᱚ ᱵᱟᱝ ᱦᱩᱭᱩᱜᱼᱟ᱾ ᱟᱠᱚ ᱚᱠᱟ ᱵᱟᱝ ᱥᱟᱦᱟᱣ ᱠᱚᱣᱟ, ᱟᱠᱚ ᱚᱱᱠᱟ ᱜᱮᱵᱚ ᱪᱚᱲᱟᱣᱟ᱾ ᱦᱮᱸ᱾ ᱠᱤᱱᱛᱩ ᱱᱚᱰᱮ ᱱᱟᱦᱟᱜ ᱟᱹᱠᱤᱱᱟᱜ ᱯᱚᱨᱤᱪᱚᱭ ᱫᱚ ᱪᱷᱟᱴᱠᱟ ᱨᱮ ᱦᱤᱞᱤ ᱛᱮ ᱪᱮᱫ ᱞᱮᱠᱟ ᱨᱮ ᱥᱤᱸᱫᱩᱨ ᱞᱩᱜᱽᱲᱤ ᱢᱟ ᱵᱟᱝ ᱛᱟᱦᱮᱱᱟ᱾ ᱦᱮᱸ᱾ ᱱᱩᱭ ᱦᱚᱸ ᱠᱩᱲᱤ ᱜᱤᱫᱽᱨᱟᱹ ᱠᱚ ᱩᱰᱩᱠ ᱛᱮ ᱠᱚᱲᱟ ᱜᱤᱫᱽᱨᱟᱹ ᱦᱟᱸᱰᱮ ᱠᱷᱚᱱᱟᱜ ᱟᱬᱜᱚᱱᱟ, ᱦᱤᱞᱤ ᱛᱮ ᱢᱤᱫ ᱦᱚᱲ ᱫᱚ ᱞᱮᱸᱜᱟ ᱛᱤ ᱛᱮ, ᱢᱤᱫ ᱦᱚᱲ ᱡᱚᱡᱚᱢ ᱛᱤ ᱛᱮ ᱛᱤᱭᱳᱜ ᱟᱹᱜᱩ ᱠᱮᱫ ᱛᱮ ᱟᱫᱚ ᱠᱤᱱ ᱵᱚᱞᱚᱱᱟ ᱚᱲᱟᱜ᱾ ᱦᱮᱸ᱾ ᱱᱚᱣᱟ ᱵᱚᱱ ᱴᱷᱤᱠᱟᱹ ᱠᱮᱫᱟ᱾ ᱴᱷᱤᱠᱟᱹ ᱠᱮᱫᱟ᱾ ᱦᱳᱭ, ᱱᱚᱣᱟ ᱜᱮ ᱦᱟᱸᱰᱮ ᱱᱟᱦᱟᱜ ᱟᱹᱵᱤᱱ ᱞᱟᱹᱭ ᱥᱚᱫᱚᱨ ᱟᱠᱚ ᱵᱤᱱ᱾ ᱟᱭᱳ ᱠᱚᱵᱚ ᱟᱸᱡᱚᱢᱟ᱾ ᱢᱟᱱᱛᱟᱱ ᱯᱩᱴᱩᱣᱟᱹ ᱢᱟᱹᱡᱷᱤ ᱵᱟᱵᱟ, ᱯᱩᱭᱞᱩ ᱠᱟᱭᱛᱮ ᱜᱚᱰ ᱡᱚᱦᱟᱨ ᱟᱛᱟᱝ ᱫᱟᱨᱟᱢ ᱥᱟᱶᱛᱮ ᱥᱟᱱᱟᱢ ᱠᱚ ᱞᱟᱥᱟᱬᱦᱮᱫ ᱜᱚᱰ ᱡᱚᱦᱟᱨ ᱟᱹᱲᱛᱤ ᱦᱟᱹᱴᱤᱧ ᱟᱠᱚᱣᱟ ᱢᱮᱱᱛᱮ ᱟᱹᱰᱤ ᱟᱸᱥ ᱟᱹᱞᱤᱧᱟᱜ ᱫᱚ᱾ ᱚᱞᱠᱩᱞ ᱨᱮᱭᱟᱜ ᱫᱤᱥ ᱦᱩᱫᱤᱥ ᱥᱟᱶ ᱯᱚᱱ ᱯᱟᱱᱞᱟ ᱚᱠᱟ ᱞᱮᱠᱟ ᱞᱟᱝ ᱮᱯᱮᱢᱟ, ᱚᱱᱟ ᱨᱮᱭᱟᱜ ᱦᱤᱥᱟᱹᱵ ᱞᱤᱧ ᱚᱞ ᱥᱚᱫᱚᱨ ᱠᱮᱜᱼᱟ᱾ ᱨᱮ ᱦᱩᱭᱩᱜ ᱠᱟᱱᱟ ᱥᱟᱥᱟᱝ ᱫᱟᱹᱦᱲᱤ ᱢᱚᱬᱮ ᱜᱚᱴᱟᱝ, ᱢᱟᱹᱡᱷᱤ ᱢᱩᱠᱷᱟᱹᱨ ᱢᱤᱫᱴᱟᱝ, ᱡᱟᱦᱮᱨ ᱫᱟᱨᱮ ᱟᱨ ᱵᱟᱝ ᱢᱟᱹᱡᱷᱤ ᱢᱟᱹᱰᱞᱟᱹ 10 ᱴᱟᱠᱟ, ᱡᱚᱜᱚ 5 ᱴᱟᱠᱟ, ᱯᱟᱨᱟᱱᱤᱠ 5 ᱴᱟᱠᱟ, ᱜᱚᱰᱮᱛ 5 ᱴᱟᱠᱟ, ᱵᱷᱚᱞᱵᱷᱟᱹᱭ 5 ᱴᱟᱠᱟ, ᱥᱤᱸᱜᱟᱹᱲ ᱴᱷᱮᱸᱜᱟ 5 ᱴᱟᱠᱟ, ᱞᱚᱞᱚ ᱫᱟᱜ ᱵᱟᱥᱟᱝ ᱫᱟᱜ 15 ᱴᱟᱠᱟ, ᱥᱚᱝ ᱪᱷᱟᱰᱟᱣᱱᱤ 30 ᱴᱟᱠᱟ, ᱦᱤᱞᱤᱛ 5 ᱴᱟᱠᱟ, ᱛᱤᱛᱨᱤ 10 ᱴᱟᱠᱟ᱾ ᱠᱟᱹᱥᱤ ᱴᱟᱺᱰᱤ ᱚᱛᱟ ᱫᱟᱲᱮ ᱵᱟᱨᱭᱟ, ᱪᱟᱹᱰᱤ ᱢᱤᱫᱴᱟᱹᱝ, ᱪᱟᱹᱰᱤ ᱥᱤᱸᱫᱩᱨ ᱢᱚᱬᱮ ᱠᱟᱴᱷᱟ, ᱵᱚᱦᱚᱜ ᱥᱚᱲᱮ ᱯᱮ ᱠᱟᱴᱷᱟ ᱥᱟᱶᱛᱮ ᱥᱤᱠᱟᱹ ᱯᱩᱭᱥᱟᱹ 5 ᱴᱟᱠᱟ ᱟᱨ ᱥᱤᱸᱫᱩᱨ ᱨᱮᱫ᱾ ᱡᱷᱟᱹᱱᱴᱤ ᱯᱮᱭᱟ, ᱵᱟᱞᱟ ᱞᱚᱥᱚᱫ, ᱵᱟᱞᱟ ᱠᱤᱭᱟᱹ, ᱵᱟᱞᱟ ᱠᱟᱨᱦᱟ, ᱵᱟᱞᱟ ᱪᱩᱠᱟᱹᱜ, ᱱᱟᱹᱢᱩᱠ ᱛᱟᱹᱢᱩᱠ, ᱨᱤᱝᱲᱤ ᱰᱷᱟᱹᱝᱲᱤ ᱨᱟᱦᱟᱢ᱾ ᱯᱚᱱ ᱜᱚᱸᱰᱟ ᱟᱹᱜᱩ ᱦᱚᱴᱚ ᱠᱚ ᱵᱟᱠᱷᱨᱟ ᱢᱟᱹᱡᱷᱤ ᱢᱟᱯᱟᱧᱡᱤ ᱠᱚ ᱤᱝᱨᱟᱹᱡᱤ ᱢᱟᱹᱦᱤᱛ 25/6/2023 ᱦᱤᱛ ᱨᱚᱵᱤᱵᱟᱨ ᱛᱟᱨᱟᱥᱤᱧ ᱵᱮᱲᱟ 4 ᱴᱟᱲᱟᱝ ᱚᱠᱛᱚ ᱛᱮ ᱥᱮᱴᱮᱨᱚᱜ ᱯᱮ᱾ ᱥᱮᱴᱮᱨ ᱥᱟᱶ ᱛᱚᱨᱟ ᱜᱮ ᱯᱚᱱ ᱜᱚᱸᱰᱟ ᱵᱚ ᱧᱮᱞ ᱥᱟᱸᱜᱮᱭᱟ᱾ ᱵᱟᱹᱨᱭᱟᱹᱛ ᱟᱨ ᱡᱟᱶᱟᱭ ᱠᱚᱲᱟ ᱤᱝᱨᱟᱹᱡᱤ ᱢᱟᱹᱦᱤᱛ 26/6/2023 ᱦᱤᱛ ᱥᱳᱢᱵᱟᱨ ᱥᱮᱛᱟᱜ ᱵᱮᱲᱟ 7 ᱴᱟᱲᱟᱝ ᱚᱠᱛᱚ ᱨᱮ ᱥᱮᱴᱮᱨᱚᱜ ᱯᱮ᱾ ᱟᱠᱷᱲᱟ ᱨᱮᱭᱟᱜ ᱨᱟᱭᱨᱤᱛ ᱠᱚ᱾ ᱯᱷᱩᱴᱟᱹ ᱠᱟᱪᱟ ᱦᱚᱨᱚᱜ ᱟᱨ ᱵᱟᱸᱫᱮ ᱛᱮᱜᱮ ᱦᱤᱡᱩᱜ ᱯᱮ᱾ ᱟᱠᱷᱲᱟ ᱨᱮ ᱠᱩᱲᱤ ᱛᱟᱞᱟᱨᱮ ᱥᱟᱵᱚᱜ ᱫᱚ ᱵᱟᱨᱚᱱ ᱜᱮᱭᱟ᱾ ᱢᱟᱲᱟᱝ ᱟᱨ ᱛᱟᱭᱚᱢ ᱨᱮᱜᱮ ᱥᱟᱵᱚᱜ ᱫᱚ ᱦᱩᱭᱩᱜ ᱢᱟ᱾ ᱰᱤᱡᱮ ᱢᱟᱹᱭᱤᱠ ᱠᱚᱛᱮ ᱮᱱᱮᱡ ᱫᱚ ᱵᱟᱨᱚᱱ ᱜᱮᱭᱟ᱾ ᱫᱟᱨᱟᱢ ᱫᱟᱜ ᱚᱠᱛᱚ ᱨᱮ ᱴᱟᱢᱟᱠ ᱛᱩᱢᱫᱟᱜ ᱥᱟᱰᱮ ᱯᱟᱸᱫᱚᱞᱚᱜ ᱞᱮᱠᱟ ᱢᱟᱹᱭᱤᱠ ᱵᱟᱡᱟᱣ ᱫᱚ ᱵᱟᱨᱚᱱ ᱜᱮᱭᱟ᱾ ᱵᱟᱹᱨᱭᱟᱹᱛ ᱠᱚ ᱰᱮᱨᱟ ᱴᱷᱟᱶ ᱥᱮᱴᱮᱨ ᱠᱟᱛᱮ ᱩᱞ ᱰᱷᱟᱹᱣᱨᱟᱹᱜ ᱟᱠᱟ ᱠᱷᱚᱱ ᱯᱟᱨᱚᱢ ᱫᱚ ᱢᱟᱱᱟ ᱜᱮᱭᱟ᱾ ᱡᱚᱦᱟᱨ, ᱟᱹᱞᱤᱧ ᱜᱮ ᱡᱟᱢᱰᱤᱦᱟᱹ ᱢᱟᱹᱡᱷᱤ ᱵᱟᱵᱟ᱾ ᱞᱚᱞᱚ ᱫᱟᱜ ᱵᱟᱥᱟ ᱫᱟᱜ ᱫᱩᱞᱟᱭ᱾ ᱫᱩᱞ ᱟᱠᱚᱣᱟ᱾ ᱞᱚᱞᱚ ᱫᱟᱜ ᱵᱟᱥᱟ ᱫᱟᱜ ᱫᱩᱞ ᱟᱠᱚᱣᱟ᱾ ᱡᱷᱚᱛᱚᱣᱟᱜ ᱠᱟᱹᱢᱤ ᱪᱟᱵᱟᱭᱮᱱᱟ ᱟᱨ ᱥᱟᱱᱟᱢ ᱠᱚ ᱟᱨᱫᱟᱥ ᱛᱟᱦᱮᱱ ᱠᱟᱱᱟ, ᱥᱚᱨᱮᱱ ᱵᱟᱹᱠᱷᱩᱞ ᱨᱮᱵᱚ ᱥᱮᱴᱮᱨᱚᱜᱼᱟ ᱟᱨ ᱟᱹᱰᱤ ᱜᱩᱲ ᱜᱩᱲ ᱵᱚ ᱮᱱᱮᱡᱼᱟ᱾ ᱥᱟᱱᱟᱢ ᱠᱚ ᱦᱮᱢᱵᱨᱚᱢ ᱠᱟᱹᱨᱡᱤ ᱵᱞᱚᱜ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾